ᱡᱚᱦᱟᱨ ᱥᱟᱱᱟᱢ ᱠᱚ, ᱱᱚᱣᱟ ᱥᱟᱹᱜᱟᱹᱭ ᱥᱟᱱᱛᱟᱲᱤ ᱢᱤᱰᱤᱭᱟ ᱟᱠᱷᱲᱟ ᱨᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱚᱵᱤᱱᱫᱨᱚ᱾ ᱛᱮᱦᱮᱧ ᱚᱱᱠᱟ ᱜᱮ ᱢᱤᱫ ᱜᱷᱚᱴᱚᱱ ᱵᱚᱱ ᱧᱮᱞᱟ, ᱡᱟᱦᱟᱸ ᱫᱚ ᱱᱚᱜᱼᱚᱭ ᱦᱟᱞᱮ ᱜᱮ ᱥᱳᱥᱟᱞ ᱢᱤᱰᱤᱭᱟ ᱠᱚᱨᱮ ᱟᱹᱰᱤ ᱡᱳᱨ ᱜᱩᱨᱞᱟᱹᱜ ᱠᱟᱱᱟ, ᱡᱟᱦᱟᱸ ᱫᱚ ᱟᱵᱚ ᱟᱹᱫᱤᱵᱟᱹᱥᱤ ᱠᱚᱣᱟᱜ ᱡᱟᱭᱜᱟ ᱡᱚᱢᱤᱱ ᱨᱮᱡ ᱨᱮᱭᱟᱜ ᱜᱷᱚᱴᱚᱱ᱾ ᱱᱚᱣᱟ ᱜᱷᱚᱴᱚᱱ ᱫᱚ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱚᱫᱟ ᱵᱚᱱᱚᱛ ᱨᱮᱱᱟᱝ ᱫᱟᱢᱫᱚᱨᱯᱩᱨ ᱟᱹᱛᱩ, ᱟᱨ ᱵᱟᱝᱢᱟ ᱥᱤᱨᱟᱢ ᱥᱟᱹᱦᱤ ᱦᱚᱸᱠᱚ ᱢᱮᱱᱟ᱾ ᱚᱸᱰᱮᱱᱟᱜ ᱢᱤᱫ ᱪᱤᱛᱟᱹᱨ ᱫᱮᱞᱟ ᱱᱤᱛᱚᱜ ᱵᱚ ᱧᱮᱞ ᱠᱟᱜ ᱨᱮᱜᱮ᱾ ᱚᱸᱰᱮᱱ ᱦᱚᱲ ᱠᱚᱣᱟᱜ ᱞᱟᱹᱭ ᱞᱮᱠᱟᱛᱮ, ᱡᱩᱫᱤ ᱚᱱᱟ ᱡᱟᱭᱜᱟ ᱨᱮ ᱨᱮᱨᱮᱡ ᱠᱚ ᱟᱬᱜᱚᱱ ᱜᱮᱭᱟ, ᱮᱱᱠᱷᱟᱱ ᱥᱤᱢ ᱥᱩᱠᱨᱤ ᱞᱮᱠᱟᱞᱮ ᱞᱟᱜᱟ ᱠᱚᱣᱟ, ᱟᱨ ᱟᱞᱮ ᱞᱮ ᱞᱟᱜᱟ ᱦᱚᱪᱚᱜ ᱨᱮᱦᱚᱸ ᱟᱠᱚ ᱵᱟᱝᱞᱮ ᱟᱲᱟᱜ ᱟᱠᱚᱣᱟ᱾ ᱚᱱᱟ ᱡᱟᱭᱜᱟ ᱫᱚ ᱟᱞᱮ ᱡᱤᱣᱤᱫ ᱛᱟᱦᱮᱱ ᱵᱷᱳᱨ ᱵᱟᱝᱞᱮ ᱟᱲᱟᱜᱟ᱾ ᱚᱱᱟ ᱡᱟᱭᱜᱟ ᱫᱚ ᱟᱞᱮ ᱛᱤᱥ ᱦᱚᱸ ᱵᱟᱝᱞᱮ ᱟᱲᱟᱜᱟ ᱢᱮᱱᱛᱮ ᱱᱚᱝᱠᱟ ᱦᱚᱸ ᱟᱠᱚ ᱠᱚ ᱢᱮᱱ ᱦᱚᱪᱚᱭᱮᱫᱼᱟ᱾ ᱦᱟᱞᱮ ᱜᱮ ᱱᱚᱜᱼᱚᱭ ᱠᱤᱪᱷᱩ ᱫᱤᱱ ᱦᱩᱭᱩᱜ ᱠᱟᱱᱟ, ᱟᱹᱫᱤᱵᱟᱹᱥᱤ ᱠᱚ ᱪᱮᱛᱟᱱ ᱨᱮ ᱟᱹᱰᱤ ᱛᱮᱫ ᱜᱮ ᱱᱟᱦᱟᱪᱟᱨ ᱪᱟᱞᱟᱜ ᱠᱟᱱᱟ, ᱡᱟᱦᱟᱸ ᱫᱚ 100 ᱥᱮᱨᱢᱟ ᱢᱟᱲᱟᱝ ᱠᱚᱨᱮ ᱠᱷᱚᱱ ᱚᱱᱟ ᱡᱟᱭᱜᱟ ᱨᱮ ᱢᱮᱱᱟᱜ ᱠᱚᱣᱟ, ᱚᱸᱰᱮ ᱜᱤᱨᱟᱹᱵᱟᱹᱥᱤ ᱟᱛᱮ ᱠᱚ ᱛᱟᱦᱮᱱ ᱠᱟᱱᱟ᱾ ᱚᱲᱟᱜ ᱫᱩᱣᱟᱹᱨ ᱵᱟᱹᱫᱽ ᱵᱟᱹᱭᱦᱟᱹᱲ ᱵᱮᱱᱟᱣ ᱟᱛᱮ ᱚᱸᱰᱮ ᱠᱚ ᱛᱟᱦᱮᱱ ᱠᱟᱱᱟ, ᱢᱮᱱᱠᱷᱟᱱ ᱩᱱᱠᱩ ᱟᱹᱫᱤᱵᱟᱹᱥᱤ ᱪᱮᱛᱟᱱ ᱨᱮᱠᱚ ᱱᱟᱦᱟᱪᱟᱨ ᱧᱮᱞᱚᱜ ᱠᱟᱱᱟ, ᱡᱟᱦᱟᱸ ᱫᱚ ᱚᱸᱰᱮ ᱠᱷᱚᱱ ᱠᱚ ᱞᱟᱜᱟᱭᱮᱫ ᱠᱚᱣᱟ᱾ ᱱᱚᱣᱟ ᱠᱷᱚᱱ ᱫᱩᱠ ᱨᱮᱱᱟᱝ ᱠᱟᱛᱷᱟ ᱱᱤᱛᱚᱜᱟᱜ ᱴᱟᱭᱤᱢ ᱨᱮ ᱟᱨ ᱪᱮᱫ ᱠᱟᱱᱟ? ᱟᱠᱚᱣᱟᱜ ᱞᱟᱹᱭ ᱞᱮᱠᱟᱛᱮ, ᱡᱟᱦᱟᱸ ᱡᱟᱭᱜᱟ ᱠᱚ ᱨᱮᱡ ᱦᱚᱪᱚᱜ ᱠᱟᱱ ᱫᱚ, ᱚᱱᱟ ᱫᱚ ᱢᱤᱫ ᱜᱚᱪᱚᱨ ᱡᱟᱭᱜᱟ ᱠᱟᱱᱟ, ᱟᱨ ᱚᱱᱟ ᱜᱚᱪᱚᱨ ᱡᱟᱭᱜᱟ ᱢᱤᱫ ᱫᱷᱟᱨᱮ ᱨᱮᱜᱮ ᱟᱠᱚ ᱦᱟᱴ ᱡᱷᱩᱯᱲᱤ ᱦᱚᱸᱠᱚ ᱵᱮᱱᱟᱣ ᱟᱠᱟᱫᱼᱟ, ᱢᱮᱱᱠᱷᱟᱱ ᱚᱸᱰᱮ ᱠᱷᱚᱱ ᱟᱠᱚᱣᱟᱜ ᱯᱮᱴᱚ ᱯᱚᱥᱬᱟ ᱠᱚ ᱧᱮᱞᱮᱜᱼᱟ᱾ ᱢᱮᱱᱠᱷᱟᱱ ᱚᱱᱟ ᱡᱟᱭᱜᱟ ᱛᱮᱦᱮᱧ ᱪᱷᱟᱹᱛᱤᱠ ᱠᱚᱣᱟᱜ ᱠᱩᱨᱩᱢᱩᱴᱩ ᱛᱮ ᱱᱤᱛᱚᱜ ᱟᱹᱫᱤᱵᱟᱹᱥᱤ ᱠᱚ ᱨᱮᱡ ᱦᱚᱪᱚᱜ ᱠᱟᱱᱟ᱾ ᱱᱚᱣᱟ ᱱᱤᱛᱚᱜᱟᱜ ᱴᱟᱭᱤᱢ ᱨᱮ ᱟᱹᱰᱤ ᱛᱮᱫ ᱟᱹᱫᱤᱵᱟᱹᱥᱤ ᱠᱚ ᱪᱮᱛᱟᱱ ᱨᱮ ᱯᱨᱚᱵᱷᱟᱵᱽ ᱯᱟᱲᱟᱣ ᱟᱠᱟᱱᱟ᱾ ᱚᱸᱰᱮ ᱢᱤᱫ ᱦᱟᱴᱪᱟᱹᱲᱤ ᱦᱚᱸ ᱢᱮᱱᱟᱜᱼᱟ, ᱢᱮᱱᱠᱷᱟᱱ ᱚᱱᱟ ᱠᱚ ᱛᱤᱥ ᱠᱚᱨᱮ ᱱᱩᱠᱩ ᱥᱮᱭᱟᱱ ᱪᱷᱟᱹᱛᱤᱠ ᱟᱨ ᱵᱟᱝᱢᱟ ᱫᱤᱥᱚᱢ ᱠᱩᱢᱵᱽᱲᱩ ᱫᱤᱠᱩ, ᱱᱩᱠᱩ ᱥᱟᱱᱛᱟᱲ ᱠᱚ ᱛᱤᱥ ᱠᱚᱨᱮ ᱠᱚ ᱨᱮᱡ ᱦᱚᱪᱚ ᱟᱠᱟᱱᱟ, ᱱᱚᱣᱟ ᱱᱤᱛᱚᱜ ᱥᱟᱢᱱᱟ ᱛᱮ ᱦᱤᱡᱩᱜ ᱠᱟᱱᱟ᱾ ᱡᱚᱦᱟᱨ ᱫᱤᱥᱚᱢ ᱯᱮᱲᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱨᱮᱭᱟᱜ ᱫᱟᱢᱫᱚᱨᱯᱩᱨ ᱟᱹᱛᱩ᱾ ᱱᱚᱣᱟ ᱫᱟᱢᱫᱚᱨᱯᱩᱨ ᱟᱹᱛᱩ ᱨᱮ ᱟᱵᱚ ᱟᱹᱫᱤᱵᱟᱹᱥᱤ ᱦᱚᱲ ᱠᱚ ᱱᱚᱰᱮ 3 ᱤᱥᱤ 10 ᱥᱮᱨᱢᱟ ᱦᱩᱭᱱᱟ ᱱᱚᱣᱟ ᱡᱟᱭᱜᱟ ᱨᱮ ᱢᱮᱱᱟᱜ ᱠᱚᱣᱟ᱾ ᱢᱮᱱᱠᱷᱟᱱ ᱢᱤᱫ ᱪᱷᱟᱹᱛᱤᱠ, ᱢᱤᱫ ᱫᱤᱥᱩᱣᱟᱹ, ᱩᱱᱤ ᱫᱤᱠᱩ ᱠᱚᱲᱟ ᱛᱮᱦᱮᱧ ᱦᱩᱯᱩᱡ ᱫᱷᱟᱨᱟ ᱴᱤᱠᱚᱴ ᱠᱟᱛᱮ ᱟᱡ ᱚᱱᱟ ᱡᱟᱭᱜᱟ ᱯᱨᱟᱭ ᱯᱩᱱ ᱢᱟᱲ ᱠᱷᱚᱱ ᱢᱚᱬᱮ ᱢᱟᱲ ᱡᱟᱭᱜᱟ ᱟᱡ ᱮ ᱴᱤᱠᱚᱴ ᱦᱩᱭ ᱟᱠᱟᱜᱼᱟ, ᱢᱮᱱᱠᱷᱟᱱ ᱛᱮᱦᱮᱧ ᱯᱩᱞᱤᱥ ᱯᱨᱚᱥᱟᱥᱚᱱ JCB ᱟᱹᱜᱩ ᱠᱟᱛᱮ ᱠᱚ ᱦᱮᱡ ᱟᱠᱟᱱᱟ ᱟᱨ ᱚᱱᱟ ᱡᱟᱭᱜᱟ ᱠᱚ ᱨᱟᱹᱯᱩᱫᱮᱜᱼᱟ᱾ ᱟᱹᱞᱤᱧ ᱠᱷᱚᱱ ᱯᱟᱹᱪᱷᱞᱟᱹ ᱯᱟᱦᱴᱟ ᱨᱮ ᱟᱹᱛᱩ ᱡᱟᱠᱟᱛ ᱦᱚᱲ ᱴᱟᱸᱜᱟ ᱠᱩᱴᱨᱤ ᱡᱷᱚᱛᱚᱣᱟᱜ ᱥᱟᱵ ᱠᱟᱛᱮ ᱠᱚ ᱦᱮᱡ ᱟᱠᱟᱱᱟ ᱟᱨ ᱩᱱᱠᱩ ᱠᱚ ᱢᱮᱱᱮᱜᱼᱟ, ᱡᱤᱣᱤ ᱪᱟᱞᱟᱜ ᱨᱮᱦᱚᱸ, ᱦᱟᱥᱟ ᱫᱷᱩᱲᱤ ᱨᱮ ᱢᱮᱥᱟᱜ ᱨᱮᱦᱚᱸ ᱟᱞᱮ ᱫᱚ ᱵᱟᱞᱮ ᱟᱲᱟᱜᱟ᱾ ᱩᱱᱠᱩ ᱚᱱᱟ ᱜᱨᱟᱣᱩᱱᱰ ᱡᱤᱨᱳ ᱠᱷᱚᱱ ᱫᱮᱞᱟ ᱵᱚᱱ ᱠᱩᱞᱤ ᱠᱚᱣᱟ ᱟᱵᱚ ᱟᱹᱛᱩ ᱨᱤᱱ, ᱩᱱᱠᱩ ᱟᱹᱛᱩ ᱡᱟᱠᱟᱛ ᱯᱚᱧᱪᱟᱭᱮᱛ ᱦᱚᱲ ᱪᱮᱫ ᱠᱚ ᱢᱮᱱᱮᱜᱼᱟ᱾ ᱵᱷᱚᱸᱡᱽ ᱨᱮᱭᱟᱜ ᱫᱟᱢᱫᱚᱨᱯᱩᱨ ᱟᱹᱛᱩ, ᱡᱟᱦᱟᱸ ᱥᱤᱨᱟᱢᱯᱩᱨ ᱟᱹᱛᱩ ᱢᱮᱱᱛᱮ ᱦᱚᱸᱠᱚ ᱢᱮᱛᱟᱜ ᱠᱟᱱᱟ᱾ ᱱᱚᱰᱮ ᱟᱵᱚ ᱥᱟᱱᱛᱟᱲ ᱡᱟᱹᱛᱤ ᱛᱮᱦᱮᱧ ᱠᱷᱚᱱ 60-70 ᱵᱚᱨᱥᱚ ᱦᱩᱭᱮᱱᱟ ᱱᱚᱰᱮ ᱟᱠᱚ ᱚᱲᱟᱜ ᱫᱩᱣᱟᱹᱨ ᱠᱟᱛᱮ ᱢᱮᱱᱟᱜ ᱠᱚᱣᱟ, ᱢᱮᱱᱠᱷᱟᱱ ᱩᱱᱤ ᱫᱤᱠᱩ ᱦᱚᱯᱚᱱ ᱢᱤᱫᱴᱟᱝ ᱚᱠᱚᱭ ᱪᱚᱝ ᱵᱷᱩᱯᱩᱡ ᱫᱷᱟᱨᱟ ᱴᱤᱠᱚᱴ ᱠᱟᱛᱮ ᱛᱮᱦᱮᱧ ᱩᱱᱠᱩ ᱟᱵᱚ ᱥᱟᱱᱛᱟᱲ ᱦᱚᱲ, ᱟᱵᱚ ᱟᱹᱫᱤᱵᱟᱹᱥᱤ ᱦᱚᱲ ᱚᱱᱟ ᱡᱟᱭᱜᱟ ᱠᱷᱚᱱ ᱠᱚ ᱞᱟᱜᱟᱭᱮᱫ ᱠᱚᱣᱟ᱾ ᱛᱮᱦᱮᱧ ᱟᱠᱚ ᱥᱮᱛᱟᱜ ᱠᱷᱚᱱ ᱱᱚᱣᱟ ᱟᱹᱛᱩ ᱵᱟᱦᱮᱨ ᱨᱮ ᱴᱷᱮᱸᱜᱟ ᱥᱟᱵ ᱠᱟᱛᱮ ᱠᱚ ᱫᱩᱲᱩᱵ ᱟᱠᱟᱱᱟ᱾ ᱟᱹᱞᱤᱧ ᱯᱟᱹᱪᱷᱞᱟᱹ ᱨᱮ ᱡᱟᱦᱟᱸ ᱯᱮ ᱧᱮᱞᱮᱫ ᱠᱚᱣᱟ, ᱟᱹᱞᱤᱧ ᱯᱟᱹᱪᱷᱞᱟᱹ ᱨᱮ ᱢᱮᱱᱟᱜ ᱠᱚᱣᱟ, ᱯᱷᱳᱨᱥ ᱠᱚᱠᱚ ᱦᱮᱡ ᱟᱠᱟᱱᱟ᱾ ᱛᱚ ᱟᱠᱚ ᱠᱚᱣᱟᱜ ᱢᱮᱱᱟᱜᱼᱟ ᱠᱟᱛᱷᱟ, ᱟᱞᱮ ᱡᱤᱣᱤ ᱪᱟᱞᱟᱜ ᱢᱟᱭᱟᱢ ᱞᱤᱸᱡᱤᱜ ᱨᱮᱦᱚᱸ ᱱᱚᱣᱟ ᱡᱟᱭᱜᱟ ᱠᱷᱚᱱ ᱫᱚ ᱵᱟᱞᱮ ᱥᱟᱦᱟᱜᱼᱟ, ᱚᱱᱟ ᱠᱚ ᱫᱟᱹᱵᱤ ᱟᱠᱟᱫᱼᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱱᱤᱭᱩᱡᱽ᱾ ᱚᱸᱰᱮ ᱱᱚᱣᱟ ᱦᱚᱸᱠᱚ ᱞᱟᱹᱭᱮᱜᱼᱟ ᱪᱤ ᱚᱱᱟ ᱞᱟᱹᱲᱦᱟᱹᱭ ᱫᱚ ᱟᱹᱰᱤ ᱫᱤᱱ ᱠᱷᱚᱱ ᱪᱟᱞᱟᱜ ᱠᱟᱱᱟ, ᱢᱮᱱᱠᱷᱟᱱ ᱱᱚᱣᱟ ᱦᱚᱸᱠᱚ ᱞᱟᱹᱞᱟᱹᱭ ᱠᱟᱱᱟ ᱪᱤ ᱩᱱᱠᱩ ᱵᱤᱱᱟᱹ ᱱᱳᱴᱤᱥ ᱛᱮᱠᱚ ᱚᱲᱟᱜ ᱫᱩᱣᱟᱹᱨ ᱠᱚ ᱨᱟᱹᱯᱩᱫ ᱞᱟᱹᱜᱤᱫ ᱛᱮᱠᱚ ᱦᱮᱡ ᱟᱠᱟᱱᱟ᱾ ᱱᱚᱰᱮ ᱠᱷᱚᱱ ᱜᱮ ᱵᱟᱰᱟᱭᱚᱜ ᱠᱟᱱᱟ ᱪᱤ ᱟᱹᱫᱤᱵᱟᱹᱥᱤ ᱫᱚ ᱛᱤᱱᱟᱹᱜ ᱠᱚ ᱢᱩᱨᱩᱠ ᱜᱮᱭᱟ ᱢᱮᱱᱛᱮ᱾ ᱱᱤᱛ ᱟᱵᱚ ᱠᱚᱨᱮᱱ ᱦᱚᱲ ᱡᱟᱦᱟᱸᱭ ᱫᱚ ᱫᱤᱥᱚᱢ ᱨᱮᱱᱟᱝ ᱥᱚᱨᱵᱳᱪ ᱥᱛᱷᱟᱱ ᱠᱚᱨᱮ ᱠᱚ ᱥᱮᱴᱮᱨ ᱮᱱᱟ, ᱮᱱᱛᱮ ᱨᱮᱦᱚᱸ ᱜᱮ ᱱᱩᱠᱩ ᱫᱤᱠᱩ ᱪᱷᱟᱹᱛᱤᱠ ᱟᱵᱚ ᱫᱚ ᱛᱤᱱᱟᱹᱜ ᱱᱤᱫᱷᱟᱹᱱ ᱜᱮᱠᱚ ᱧᱮᱞ ᱵᱚᱱᱟ᱾ ᱛᱮᱦᱮᱧ ᱚᱸᱰᱮ ᱯᱩᱞᱤᱥ ᱯᱨᱚᱥᱟᱥᱚᱱ, ᱛᱚᱦᱥᱤᱞᱫᱟᱨ ᱟᱨ ᱚᱢᱤᱱ ᱟᱨᱟᱭ ᱟᱛᱮ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱦᱚᱲᱟᱜ ᱥᱟᱦᱟᱥ ᱪᱮᱛᱟᱱ ᱨᱮ ᱩᱱᱠᱩ ᱫᱤᱞ ᱜᱮ ᱵᱟᱝ ᱠᱚ ᱠᱩᱲᱟᱹᱣᱮᱫᱼᱟ᱾ ᱩᱱᱠᱩᱣᱟᱜ ᱢᱮᱱ ᱞᱮᱠᱟᱛᱮ ᱡᱮ ᱛᱮᱦᱮᱧ ᱡᱩᱫᱤ ᱱᱚᱣᱟ ᱡᱟᱭᱜᱟ ᱠᱚ ᱨᱮᱡ ᱞᱮᱜᱮᱭᱟ, ᱢᱮᱱᱠᱷᱟᱱ ᱩᱱᱠᱩ ᱫᱚ ᱵᱟᱝᱞᱮ ᱯᱩᱪᱩᱡ ᱠᱚᱣᱟ, ᱟᱞᱮᱭᱟᱜ ᱡᱤᱣᱤ ᱪᱟᱞᱟᱜ ᱨᱮᱦᱚᱸ ᱚᱱᱟ ᱡᱟᱭᱜᱟ ᱵᱟᱝᱞᱮ ᱟᱲᱟᱜᱟ ᱢᱮᱱᱛᱮ ᱠᱚᱦᱚᱸ ᱠᱚ ᱢᱮᱱ ᱦᱚᱪᱚᱭᱮᱫᱼᱟ᱾ ᱚᱸᱰᱮ ᱠᱷᱚᱱ ᱱᱚᱣᱟ ᱦᱚᱸ ᱵᱟᱲᱟᱭᱚᱜ ᱠᱟᱱᱟ ᱪᱤ ᱩᱱᱠᱩ ᱫᱚ 15 ᱫᱤᱱ ᱚᱠᱛᱚ ᱠᱚ ᱮᱢ ᱟᱠᱟᱫ ᱠᱚᱣᱟ ᱚᱱᱟ ᱡᱟᱭᱜᱟ ᱟᱲᱟᱜ ᱞᱟᱹᱜᱤᱫ ᱛᱮ, ᱢᱮᱱᱠᱷᱟᱱ ᱧᱮᱞ ᱨᱮᱱᱟᱝ ᱵᱟᱹᱠᱤ ᱛᱟᱦᱮᱸᱭᱮᱱᱟ ᱪᱤ ᱫᱟᱨᱟᱭ ᱠᱟᱱ ᱫᱤᱱ ᱨᱮ ᱚᱠᱚᱭ ᱠᱚ ᱱᱚᱣᱟ ᱡᱟᱭᱜᱟ ᱨᱮᱠᱚ ᱵᱟᱹᱡᱤᱢᱟᱛᱮᱜᱼᱟ, ᱚᱱᱟ ᱡᱟᱭᱜᱟ ᱨᱮ ᱚᱠᱚᱭ ᱵᱟᱹᱡᱤᱢᱟᱛᱮᱜᱼᱟ, ᱡᱟᱦᱟᱸᱭ ᱫᱚ ᱟᱡᱟᱜ ᱢᱚᱞᱚᱝ ᱫᱟᱜ ᱡᱚᱫ ᱟᱛᱮ ᱚᱱᱟ ᱡᱟᱭᱜᱟᱭ ᱡᱚᱛᱚᱱ ᱫᱚᱦᱚ ᱟᱠᱟᱫᱼᱟ ᱪᱤ ᱟᱨ ᱡᱟᱦᱟᱸᱭ ᱫᱚ ᱪᱚᱠᱨᱟᱱᱛᱚ ᱟᱛᱮ ᱚᱱᱟ ᱡᱟᱭᱜᱟ ᱨᱮ ᱛᱟᱦᱮᱱ ᱥᱟᱱᱟᱭᱮ ᱠᱟᱱᱟ᱾ ᱱᱚᱣᱟ ᱠᱚ ᱤᱫᱤ ᱟᱛᱮ ᱟᱯᱮᱭᱟᱜ ᱪᱮᱫ ᱨᱟᱭ ᱛᱟᱦᱮᱱ ᱠᱟᱱᱟ, ᱠᱚᱢᱮᱱᱴ ᱢᱟᱫᱽᱫᱷᱚᱢ ᱛᱮ ᱯᱮ ᱵᱟᱲᱟᱭ ᱦᱚᱪᱚ ᱵᱚᱱᱟ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾ ᱵᱟᱨᱤᱯᱚᱫᱟ ᱫᱟᱢᱫᱚᱨᱯᱩᱨ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ ᱛᱤᱠᱤᱱᱟᱜ ᱨᱤᱯᱳᱨᱴ, ᱥᱟᱹᱜᱟᱹᱭ ᱥᱟᱱᱛᱟᱲᱤ ᱢᱤᱰᱤᱭᱟ᱾ ᱥᱩᱠᱩᱞᱢᱚᱱᱤ ᱠᱤᱥᱠᱩ᱾ ᱟᱹᱛᱩ ᱫᱚ? ᱟᱹᱛᱩ ᱫᱟᱢᱫᱚᱨᱯᱩᱨ ᱠᱟᱞᱟᱫᱟᱢ᱾ ᱭᱳ, ᱟᱹᱛᱩ ᱵᱟᱦᱮᱨ ᱨᱮ ᱴᱷᱮᱸᱜᱟ ᱥᱟᱵ ᱠᱟᱛᱮ ᱮᱱᱟᱝ ᱠᱷᱚᱱ ᱯᱮ ᱫᱩᱲᱩᱵ ᱟᱠᱟᱱᱟ ᱭᱳ, ᱪᱮᱫ ᱠᱷᱟᱹᱛᱤᱨ? ᱞᱟᱹᱭ ᱢᱮ᱾ ᱚᱱᱟ ᱫᱚ ᱦᱟᱴ ᱠᱚ ᱞᱮ ᱢᱮᱱᱟᱜᱼᱟ, ᱟᱨ ᱚᱲᱟᱜ ᱠᱚ ᱦᱮᱱᱟᱜ ᱛᱟᱞᱮᱭᱟ᱾ ᱛᱟᱨᱯᱚᱨᱮ ᱚᱱᱟ ᱢᱤᱫᱴᱮᱡ ᱪᱷᱟᱹᱛᱤᱠ ᱮ ᱵᱚᱞᱚᱭᱮᱱᱟ, ᱪᱮᱫ ᱞᱮᱠᱟᱨᱮ ᱱᱚᱣᱟᱭ ᱨᱮᱡᱮᱫ ᱞᱮᱭᱟ᱾ ᱟᱫᱚ ᱩᱱᱠᱩ ᱯᱩᱞᱤᱥ ᱠᱚᱠᱚ ᱦᱮᱡ ᱟᱠᱟᱱᱟ, ᱟᱹᱰᱤ ᱜᱟᱱ ᱠᱚ ᱦᱮᱡ ᱟᱠᱟᱱᱟ, ᱛᱩᱥᱤᱞ ᱠᱚ, ᱟᱨᱮ ᱠᱚ, ᱪᱤᱞᱤ ᱠᱚᱠᱚ ᱦᱮᱡ ᱟᱠᱟᱱᱟ᱾ ᱩᱱᱠᱩ ᱱᱟᱦᱟᱜ ᱠᱚ ᱨᱟᱹᱯᱩᱫ ᱞᱟᱹᱜᱤᱫ ᱱᱟᱜ ᱚᱲᱟᱜ ᱟᱨ ᱟᱠᱚ ᱡᱟᱭᱜᱟ ᱠᱚ ᱪᱤᱱᱦᱟᱹᱴᱟ᱾ ᱪᱮᱫ ᱵᱟᱯᱮ ᱨᱟᱹᱯᱩᱫ ᱦᱚᱪᱚ ᱟᱠᱚᱣᱟ? ᱟᱫᱚ ᱵᱟᱞᱮ ᱨᱟᱹᱯᱩᱫ ᱦᱚᱪᱚ ᱟᱠᱚᱣᱟ᱾ ᱭᱳ, ᱯᱩᱞᱤᱥᱟᱜ ᱢᱟ ᱵᱟᱱᱫᱩᱠ ᱢᱮᱱᱟᱜᱼᱟ, ᱴᱷᱮᱸᱜᱟ ᱛᱟᱠᱚ ᱢᱮᱱᱟᱜᱼᱟ, ᱪᱮᱫ ᱯᱮ ᱪᱮᱠᱟ ᱠᱚᱣᱟ? ᱪᱮᱫ ᱞᱮᱠᱟ ᱨᱮᱯᱮ ᱟᱠᱚᱴ ᱠᱚᱣᱟ? ᱟᱫᱚ ᱵᱟᱹᱵᱩ, ᱦᱮᱱᱟᱜ ᱛᱟᱵᱚ ᱟᱵᱚ ᱫᱚ, ᱯᱩᱞᱤᱥᱟᱜ ᱫᱚ ᱵᱟᱱᱫᱩᱠ ᱦᱮᱱᱟᱜᱼᱟ, ᱟᱵᱚᱣᱟᱜ ᱫᱚ ᱦᱟᱯᱟ ᱢᱮᱱᱟᱜᱼᱟ᱾ ᱪᱮᱫ ᱵᱟᱱᱫᱩᱠ ᱵᱟᱯᱮ ᱵᱚᱨᱚᱜᱼᱟ? ᱪᱮᱫᱟᱜ ᱞᱮ ᱵᱚᱨᱚᱜᱼᱟ ᱵᱟᱹᱵᱩ? ᱩᱱᱠᱩ ᱴᱷᱮᱱ ᱵᱚᱨᱚ ᱠᱟᱛᱮ ᱠᱷᱟᱱ ᱚᱠᱟ ᱨᱮᱞᱮ ᱪᱟᱞᱟᱜᱼᱟ? ᱚᱠᱟ ᱨᱮᱞᱮ ᱛᱟᱦᱮᱱᱟ? ᱛᱤᱱᱟᱹᱝ ᱥᱮᱨᱢᱟ ᱯᱮ ᱦᱩᱭᱱᱟ ᱱᱚᱰᱮ ᱢᱮᱱᱟᱜ ᱯᱮᱭᱟ? ᱦᱚᱸ, ᱦᱩᱭᱮᱱ ᱜᱮᱭᱟᱞᱮ, ᱟᱞᱮ ᱠᱚ ᱱᱟᱦᱟᱜ ᱠᱤᱢᱤᱱ ᱟᱹᱜᱩ ᱠᱟᱛᱮ 50-60 ᱵᱚᱨᱥᱚ ᱞᱮ ᱦᱩᱭᱩᱜ ᱠᱟᱱᱟ᱾ ᱢᱮᱱᱠᱷᱟᱱ ᱟᱞᱮᱨᱮᱱ ᱦᱚᱧᱦᱟᱨ ᱦᱟᱲᱟᱢ ᱠᱚ, ᱟᱠᱚᱨᱮᱱ ᱟᱡ ᱵᱟᱵᱟ ᱠᱚ, ᱩᱱᱠᱩ ᱠᱚ ᱱᱚᱣᱟ ᱠᱚᱨᱮ ᱜᱮ ᱱᱟᱦᱟᱜ ᱠᱚ ᱜᱚᱡ ᱢᱩᱪᱟᱹᱫ ᱟᱠᱟᱱᱟ᱾ ᱟᱫᱚ ᱮᱱᱠᱷᱟᱱ ᱛᱤᱱᱟᱹᱜ ᱫᱤᱱ ᱦᱩᱭ ᱟᱠᱟᱱᱟ, ᱚᱱᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱵᱟᱯᱮ ᱟᱲᱟᱜ ᱜᱮᱭᱟ? ᱟᱨ ᱵᱟᱞᱮ ᱟᱲᱟᱜ ᱜᱮᱭᱟ᱾ ᱛᱤᱱᱟᱹᱝ ᱫᱤᱱ ᱯᱮ ᱫᱩᱲᱩᱵᱼᱟ ᱱᱚᱰᱮ? ᱫᱩᱲᱩᱵ ᱠᱚᱜᱼᱟ ᱞᱮ, ᱥᱤᱧ ᱦᱩᱭᱩᱜ, ᱧᱤᱫᱟᱹ ᱦᱩᱭᱩᱜ, ᱡᱟᱦᱟᱸ ᱛᱤᱱᱟᱹᱝ ᱫᱤᱱ ᱜᱮ ᱦᱩᱭᱩᱜ, ᱵᱟᱞᱮ ᱟᱲᱟᱜ ᱜᱮᱭᱟ ᱟᱨ ᱵᱟᱞᱮ ᱟᱲᱟᱜ ᱟᱠᱚ ᱜᱮᱭᱟ᱾ ᱤᱱᱟᱹᱜ ᱫᱚ ᱱᱟᱦᱟᱜ ᱜᱮᱨᱮᱱᱴᱤ ᱞᱮ ᱢᱮᱱ ᱫᱟᱲᱮᱭᱟᱜ ᱠᱟᱱᱟ᱾ ᱠᱟᱱᱟ ᱥᱩᱢᱤ ᱢᱟᱨᱰᱤ᱾ ᱟᱪᱪᱷᱟ, ᱱᱚᱰᱮ ᱴᱚᱞᱟ ᱡᱟᱠᱟᱛ ᱯᱮ ᱫᱩᱲᱩᱵ ᱟᱠᱟᱱᱟ, ᱪᱮᱫ ᱵᱟᱠᱷᱨᱟ ᱯᱮ ᱫᱩᱲᱩᱵ? ᱱᱚᱰᱮ ᱴᱚᱞᱟ ᱡᱟᱠᱟᱛ ᱞᱮ ᱫᱩᱲᱩᱵ ᱟᱠᱟᱱᱟ, ᱟᱫᱚ ᱱᱚᱰᱮ ᱢᱤᱫᱴᱮᱱ ᱪᱷᱟᱹᱛᱤᱠ ᱱᱚᱣᱟ ᱦᱟᱥᱟᱭ ᱤᱫᱤᱭᱮᱫ ᱛᱟᱞᱮᱭᱟ, ᱱᱚᱣᱟ ᱦᱟᱴ ᱦᱩᱭᱩᱜ ᱠᱟᱱᱟ, ᱚᱱᱟ ᱯᱟᱹᱪᱷᱞᱟᱹ ᱯᱟᱥᱴᱟ ᱨᱮ ᱢᱮᱱᱟᱜ ᱟᱠᱟᱫ ᱡᱟᱭᱜᱟ᱾ ᱱᱚᱰᱮ ᱠᱷᱚᱱᱟᱜ ᱩᱱᱤ ᱪᱷᱟᱹᱛᱤᱠ ᱦᱟᱥᱟ ᱫᱚ ᱢᱮᱱᱟᱜ ᱛᱟᱭᱟ, ᱦᱟᱱᱟ ᱠᱩᱪᱟᱹ ᱨᱮᱜᱮ ᱢᱮᱱᱟᱜ ᱛᱟᱭᱟ, ᱵᱟᱹᱫᱽ ᱛᱟᱞᱟ ᱨᱮ ᱢᱮᱱᱟᱜ ᱛᱟᱭᱟ᱾ ᱡᱮ ᱱᱚᱛᱮ ᱫᱚ ᱮᱱᱠᱷᱩᱨ ᱡᱟᱭᱜᱟ ᱠᱟᱱᱟ, ᱦᱟᱲᱟᱢ ᱦᱚᱲ ᱠᱚᱠᱚ ᱞᱟᱹᱭᱟ, ᱢᱮᱱᱟᱜ ᱠᱚ ᱛᱟᱞᱮ ᱦᱚᱧᱦᱟᱨ ᱦᱟᱲᱟᱢ ᱠᱚ, ᱩᱱᱠᱩ ᱠᱚᱠᱚ ᱞᱟᱹᱭᱟ ᱡᱮ ᱱᱚᱣᱟ ᱫᱚ ᱮᱱᱠᱷᱩᱨ ᱡᱟᱭᱜᱟ ᱠᱟᱱᱟ, ᱠᱷᱟᱥ ᱜᱮᱭᱟ, ᱟᱞᱮ ᱫᱚ ᱵᱟᱞᱮ ᱵᱟᱲᱟᱭᱟ ᱡᱮ ᱱᱚᱛᱮ ᱦᱚᱸ ᱱᱩᱭ ᱴᱤᱯᱚᱴ ᱟᱠᱟᱫ ᱢᱮᱱᱛᱮ ᱱᱤᱛᱚᱜ ᱴᱤᱯᱚᱴ ᱮ ᱩᱰᱩᱠᱮᱜᱼᱟ ᱡᱮ ᱱᱚᱣᱟ ᱫᱚ ᱤᱧᱤᱧ ᱴᱤᱯᱚᱴ ᱟᱠᱟᱫ, ᱤᱧ ᱦᱟᱛᱟᱣ ᱟᱠᱟᱫ ᱢᱮᱱᱛᱮ᱾ ᱚᱱᱟ ᱦᱟᱥᱟ ᱫᱚ ᱟᱨ ᱢᱤᱫ ᱦᱚᱲᱟᱜ ᱠᱟᱱᱟ, ᱚᱱᱟ ᱢᱤᱫ ᱦᱚᱲᱟᱜ ᱠᱟᱱᱟ, ᱩᱱᱤ ᱟᱨ ᱢᱤᱫ ᱦᱚᱲᱮ ᱦᱟᱛᱟᱣ ᱟᱠᱟᱫ ᱢᱮᱱᱛᱮ ᱞᱟᱹᱭᱮᱜᱼᱟ᱾ ᱛᱟᱨᱯᱚᱨᱮ ᱟᱞᱮ ᱦᱚᱸ ᱱᱚᱰᱮ ᱠᱚ ᱱᱳᱴᱤᱥ ᱟᱠᱟᱫ ᱠᱚᱣᱟ ᱠᱚ ᱱᱩᱠᱩ, ᱛᱟᱨᱯᱚᱨᱮ ᱚᱱᱟ ᱦᱚᱸ ᱵᱟᱞᱮ ᱵᱟᱲᱟᱭᱟ ᱟᱞᱮ ᱫᱚ, ᱟᱞᱮ ᱦᱚᱸ ᱵᱟᱠᱚ ᱱᱳᱴᱤᱥ ᱟᱠᱟᱫ, ᱟᱞᱮ ᱦᱚᱸ ᱵᱟᱹᱫᱽ ᱢᱮᱱᱟᱜ ᱛᱟᱞᱮᱭᱟ, ᱟᱡᱟᱜ ᱵᱟᱹᱫᱽ ᱥᱩᱨ ᱢᱮᱱᱟᱜ ᱛᱟᱞᱮᱭᱟ, ᱟᱞᱮ ᱵᱟᱞᱮ ᱵᱟᱲᱟᱭᱟ ᱡᱮ ᱱᱩᱭ ᱱᱚᱰᱮ ᱟᱡ ᱮ ᱱᱚᱣᱟ ᱤᱫᱤᱭᱮᱫᱼᱟ ᱢᱮᱱᱛᱮ, ᱡᱮ ᱴᱤᱠᱚᱴ ᱟᱠᱟᱫ ᱟᱭ ᱢᱮᱱᱛᱮ, ᱟᱞᱮ ᱦᱚᱸ ᱚᱱᱟ ᱵᱟᱭ ᱡᱟᱱᱟᱣ ᱟᱠᱟᱫ ᱞᱮᱭᱟ᱾ ᱚᱱᱟ ᱚᱱᱩᱥᱟᱨ ᱛᱮ ᱱᱤᱛᱚᱜ ᱟᱫᱚ ᱥᱮᱛᱟᱜ 7ᱴᱟ ᱠᱷᱚᱱᱟᱜ ᱢᱮᱱᱟᱜ ᱟᱠᱟᱫ ᱞᱮᱭᱟ ᱱᱚᱰᱮ, ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱡᱚᱛᱚ ᱞᱮ ᱡᱟᱣᱨᱟ ᱟᱠᱟᱱᱟ ᱡᱮ ᱱᱤᱛᱚᱜ ᱯᱩᱞᱤᱥ ᱠᱚᱠᱚ ᱦᱮᱡ ᱟᱠᱟᱱᱟ ᱟᱨ ᱛᱚᱦᱥᱤᱞᱫᱟᱨ ᱠᱚᱠᱚ ᱦᱮᱡ ᱟᱠᱟᱱᱟ ᱡᱮ ᱱᱚᱣᱟ ᱦᱟᱴ ᱪᱟᱹᱨᱤ ᱠᱚ ᱨᱟᱹᱯᱩᱫᱟ ᱟᱨ ᱚᱱᱟ ᱯᱟᱹᱪᱷᱞᱟᱹ ᱨᱮ ᱚᱲᱟᱜ ᱢᱮᱱᱟᱜᱼᱟ, ᱚᱱᱟ ᱠᱚ ᱨᱟᱹᱯᱩᱫ ᱠᱷᱟᱹᱛᱤᱨ ᱛᱮ ᱟᱞᱮ ᱚᱱᱟ ᱵᱟᱞᱮ ᱟᱲᱟᱜ ᱟᱠᱚ ᱠᱷᱟᱹᱛᱤᱨ ᱱᱚᱰᱮ ᱞᱮ ᱫᱩᱲᱩᱵ ᱟᱠᱟᱱᱟ, ᱡᱚᱛᱚ ᱞᱮ ᱛᱤᱸᱜᱩ ᱟᱠᱟᱱᱟ ᱡᱮ ᱵᱟᱞᱮ ᱥᱮᱱ ᱦᱚᱪᱚ ᱟᱠᱚ ᱜᱮᱭᱟ ᱚᱱᱛᱮ᱾ ᱵᱟᱯᱮ ᱟᱲᱟᱜ? ᱵᱟᱞᱮ ᱟᱲᱟᱜ ᱜᱮᱭᱟ᱾ ᱪᱮᱫ, JCB machine ᱠᱚᱠᱚ ᱟᱹᱜᱩ? JCB machine ᱠᱚᱠᱚ ᱟᱹᱜᱩ ᱟᱠᱟᱫᱼᱟ, ᱯᱩᱞᱤᱥ ᱠᱚᱠᱚ ᱦᱮᱡ ᱟᱠᱟᱱᱟ ᱡᱷᱚᱛᱚ, ᱟᱨ ᱚᱱᱛᱮ ᱠᱚ ᱢᱟᱯ ᱟᱠᱚ ᱢᱮᱱᱮᱫ ᱛᱟᱦᱮᱱ ᱫᱚ, ᱡᱮ ᱚᱱᱟ ᱦᱚᱸ ᱵᱟᱞᱮ ᱢᱟᱯ ᱦᱚᱪᱚ ᱟᱠᱟᱫ ᱠᱚᱣᱟ, ᱢᱟᱯ ᱫᱚ ᱱᱟᱦᱟᱜ ᱵᱟᱠᱚ ᱥᱮᱱ ᱟᱠᱟᱱᱟ᱾ ᱚᱱᱟ ᱠᱷᱟᱹᱛᱤᱨ ᱛᱮ ᱱᱤᱛᱚᱜ ᱟᱭᱳ ᱠᱚ ᱡᱚᱛᱚ ᱦᱚᱲ ᱵᱟᱵᱟ ᱠᱚ ᱢᱮᱱᱟᱜ ᱠᱚᱜᱮ, ᱢᱮᱱᱟᱜ ᱟᱠᱟᱫ ᱞᱮᱜᱮᱭᱟ ᱡᱮ, ᱟᱨ ᱱᱩᱠᱩ ᱵᱟᱠᱚ ᱥᱮᱱᱚᱜ ᱵᱷᱳᱨ ᱟᱞᱮ ᱦᱚᱸ ᱱᱚᱰᱮ ᱜᱮᱞᱮ ᱫᱩᱲᱩᱵ ᱠᱚᱜᱼᱟ ᱟᱨ ᱞᱮ ᱛᱟᱦᱮᱱ ᱜᱮᱭᱟ᱾ ᱛᱤᱱᱟᱹᱜ ᱫᱤᱱ ᱯᱮ ᱫᱩᱲᱩᱵᱼᱟ ᱟᱭᱳ? ᱟᱞᱮ ᱡᱟᱦᱟᱸ ᱛᱤᱱᱟᱹᱜ ᱫᱤᱱ ᱜᱮ ᱱᱚᱰᱮ ᱠᱚ ᱛᱟᱦᱮᱱᱟ, ᱟᱞᱮ ᱩᱱᱟᱹᱜ ᱫᱤᱱ ᱜᱮᱞᱮ ᱛᱟᱦᱮᱱᱟ, ᱟᱨᱞᱮ ᱦᱚᱨᱦᱚ ᱠᱟᱜ ᱜᱮᱭᱟ, ᱱᱚᱰᱮ ᱵᱟᱞᱮ ᱟᱲᱟᱜ ᱟᱠᱚ ᱜᱮᱭᱟ ᱟᱨ ᱵᱟᱞᱮ ᱵᱚᱞᱚ ᱦᱚᱪᱚ ᱟᱠᱚ ᱜᱮᱭᱟ᱾ ᱡᱟᱭᱜᱟ ᱫᱚ ᱡᱚᱛᱚ ᱦᱚᱲ, ᱱᱚᱣᱟ ᱫᱚ ᱱᱤᱛᱚᱜ ᱱᱚᱣᱟ ᱡᱟᱦᱟᱸ ᱜᱮ ᱟᱹᱛᱩ ᱴᱚᱞᱟ ᱦᱚᱲ ᱢᱮᱱᱟᱜ ᱠᱚᱣᱟ, ᱱᱚᱣᱟ ᱡᱟᱦᱟᱸ ᱯᱩᱲᱤᱭᱟᱹ ᱢᱮᱱᱟᱜ ᱛᱟᱞᱮᱭᱟ, ᱱᱚᱣᱟ ᱫᱚ ᱤᱱᱠᱨᱳᱪ ᱦᱟᱲᱟᱢ ᱠᱚᱠᱚ ᱫᱚᱦᱚ ᱦᱚᱴᱚ ᱟᱠᱟᱫᱼᱟ᱾ ᱟᱵᱚ ᱥᱟᱱᱛᱟᱲ ᱦᱚᱯᱚᱱ ᱢᱟ ᱡᱚᱛᱚ ᱜᱮᱵᱚᱱ ᱵᱟᱲᱟᱭᱟ, ᱢᱮᱨᱚᱢ ᱦᱚᱸᱵᱚᱱ ᱫᱚᱦᱚ ᱡᱚᱝᱟ, ᱰᱟᱹᱝᱨᱤ ᱦᱚᱸᱵᱚᱱ ᱫᱚᱦᱚ ᱡᱚᱝᱟ, ᱜᱚᱴᱟ ᱜᱮ ᱡᱩᱫᱤ ᱵᱟᱹᱫᱽ ᱚᱲᱟᱜ ᱛᱮᱵᱚᱱ ᱯᱮᱨᱮᱡᱟ, ᱚᱠᱟ ᱨᱮᱵᱚᱱ ᱟᱹᱥᱩᱞ ᱠᱚ ᱛᱟᱵᱚᱱᱟ ᱯᱩᱥᱤ ᱯᱩᱠᱷᱤ? ᱥᱚᱨᱠᱟᱨ ᱪᱮᱫ ᱯᱮ ᱢᱮᱛᱟᱭᱟ? ᱥᱚᱨᱠᱟᱨ ᱱᱤᱛᱚᱜ ᱞᱮ ᱢᱮᱛᱟᱭᱟ, ᱥᱤᱰᱩᱞ ᱮᱨᱤᱭᱟ ᱨᱮ ᱪᱮᱫ ᱞᱮᱠᱟᱛᱮ ᱡᱮᱱᱰᱟ ᱞᱮ ᱤᱫᱤᱭᱮᱫᱼᱟ? ᱱᱤᱭᱚᱢ ᱢᱟᱭ ᱢᱮᱱ ᱟᱠᱟᱫᱼᱟ, ᱟᱹᱫᱤᱵᱟᱹᱥᱤᱭᱟᱜ ᱦᱟᱥᱟ ᱫᱚ ᱪᱷᱟᱹᱛᱤᱠ ᱵᱟᱭ ᱤᱫᱤ ᱫᱟᱲᱮᱭᱟᱜᱼᱟ᱾ ᱛᱚᱵᱮ ᱪᱮᱫ ᱞᱮᱠᱟᱛᱮ ᱩᱱᱤ ᱤᱫᱤᱭᱮᱫᱼᱟ? ᱱᱚᱣᱟ ᱜᱮ ᱟᱞᱮ ᱛᱮᱦᱮᱧ ᱱᱩᱠᱩ ᱠᱚ ᱦᱮᱡ ᱞᱮᱱᱟ, 15 ᱫᱤᱱ ᱰᱮᱴ ᱠᱚ ᱮᱢ ᱦᱚᱴᱚ ᱟᱠᱟᱫ ᱞᱮᱭᱟ, ᱱᱚᱣᱟ ᱨᱮᱱᱟᱜ ᱟᱞᱮ ᱛᱮᱞᱟ ᱠᱚᱞᱮ ᱨᱩᱣᱟᱹᱲ ᱟᱠᱚᱣᱟ ᱢᱮᱱᱛᱮ᱾